ᱡᱚᱦᱟᱨ ᱜᱮ ᱡᱚᱛᱚ ᱠᱚ, ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱢᱚᱡᱽ ᱵᱟᱲᱟ ᱜᱮᱭᱟ ᱯᱮ, ᱤᱧ ᱦᱚᱸᱧ ᱢᱚᱡᱽ ᱵᱟᱲᱟ ᱜᱮᱭᱟ᱾ ᱛᱚ ᱛᱤᱦᱤᱧ ᱫᱚᱞᱤᱧ ᱪᱟᱞᱟᱣ ᱠᱟᱱᱟ ᱰᱤᱡᱽᱱᱤᱞᱮᱱᱰ ᱢᱮᱞᱟ ᱧᱮᱞ, ᱟᱨ ᱤᱧ ᱟᱨ ᱤᱧ ᱜᱟᱛᱮ ᱠᱩᱲᱤ ᱟᱨ ᱦᱟᱥᱵᱮᱱᱰ ᱛᱟᱹᱠᱤᱱ ᱦᱚᱸᱠᱤᱱ ᱥᱮᱱ ᱠᱟᱱᱟ᱾ ᱛᱚ ᱱᱚᱣᱟ ᱫᱚ ᱵᱟᱝ ᱦᱟᱞ ᱯᱷᱤᱞᱦᱟᱞ ᱜᱮ ᱞᱟᱜᱟᱣ ᱠᱟᱱᱟ, ᱱᱟᱣᱟ ᱱᱟᱣᱟ ᱜᱮ ᱞᱟᱜᱟᱣ ᱠᱟᱱᱟ᱾ ᱛᱚ ᱤᱱᱟᱹᱜ ᱫᱚᱠᱟᱱ ᱠᱚᱫᱚ ᱵᱟᱝ ᱞᱟᱜᱟᱣ ᱠᱟᱱᱟ, ᱵᱟᱥ ᱛᱷᱚᱲᱮ ᱜᱟᱱ ᱡᱷᱩᱞᱟ ᱠᱚᱜᱮ ᱰᱷᱮᱨ ᱧᱚᱜ ᱞᱟᱜᱟᱣ ᱠᱟᱱᱟ᱾ ᱱᱤᱭᱟᱹ ᱫᱚᱢ ᱫᱚ ᱯᱟᱥᱮᱡ ᱤᱱᱟᱹᱜ ᱜᱮ ᱞᱟᱜᱟᱜᱼᱟ, ᱫᱚᱠᱟᱱ ᱠᱚᱫᱚ ᱠᱚᱢ ᱜᱮ ᱟᱨ ᱡᱷᱩᱞᱟ ᱠᱚᱫᱚ ᱰᱷᱮᱨ ᱜᱮ ᱞᱟᱜᱟᱣ ᱠᱟᱱᱟ᱾ ᱟᱨ ᱱᱤᱭᱟᱹ ᱫᱚᱢ ᱫᱚ ᱟᱹᱰᱤ ᱫᱩᱥᱨᱟ ᱥᱴᱟᱭᱤᱞ ᱨᱮ ᱞᱟᱜᱟᱣ ᱠᱟᱱᱟ᱾ ᱯᱮᱦᱞᱮ ᱫᱚ ᱛᱟᱦᱮᱸ ᱠᱟᱱᱟ ᱠᱤ ᱟᱹᱰᱤ ᱟᱹᱪᱩᱨ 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 ᱠᱟᱛᱮ ᱡᱷᱩᱞᱟ ᱴᱷᱮᱡ ᱮᱢ ᱥᱮᱱ ᱫᱟᱲᱮᱭᱟᱜᱼᱟ, ᱢᱮᱱᱠᱷᱟᱱ ᱱᱤᱭᱟᱹ ᱫᱚᱢ ᱫᱚ ᱢᱚᱛᱞᱚᱵ ᱮᱠ ᱦᱤ ᱠᱮᱢᱯᱟᱥ ᱨᱮᱜᱮ ᱡᱚᱛᱚ ᱦᱮᱱᱟᱜᱼᱟ, ᱢᱚᱛᱞᱚᱵ ᱢᱤᱫᱴᱮᱡ ᱠᱮᱢᱯᱟᱥ ᱨᱮᱜᱮ ᱡᱚᱛᱚ ᱦᱮᱱᱟᱜᱼᱟ, ᱡᱷᱩᱞᱟ ᱠᱚ, ᱫᱚᱠᱟᱱ ᱠᱚ᱾ ᱛᱚ ᱢᱤᱫ ᱥᱟᱭᱤᱰ ᱠᱷᱚᱡ ᱫᱚᱠᱟᱱ ᱧᱮᱞ ᱤᱫᱤ ᱢᱮ, ᱩᱥᱠᱮ ᱵᱟᱫ ᱫᱚᱠᱟᱱ ᱧᱮᱞ ᱪᱟᱵᱟ ᱞᱮᱱᱠᱷᱟᱡ ᱛᱚ ᱟᱨᱦᱚᱸ ᱪᱟᱞᱟᱜ ᱢᱮ ᱡᱷᱩᱞᱟ ᱴᱷᱮᱡ᱾ ᱛᱚ ᱱᱚᱸᱰᱮ ᱠᱷᱚᱡ ᱜᱮ ᱟᱹᱞᱤᱧ ᱫᱚ ᱜᱚᱴᱟ ᱞᱤᱧ ᱧᱮᱞ ᱵᱟᱲᱟ ᱠᱮᱫᱟ᱾ ᱟᱨ ᱱᱚᱸᱰᱮ ᱠᱷᱚᱡ ᱜᱮ ᱡᱚᱛᱚᱣᱟᱜ ᱧᱮᱞ ᱧᱟᱢᱚᱜ ᱠᱟᱱᱟ᱾ ᱛᱚ ᱢᱤᱫ ᱜᱷᱟᱹᱲᱤᱡ ᱞᱤᱧ ᱧᱮᱞ ᱠᱮᱫᱟ, ᱯᱷᱤᱨ ᱩᱥᱠᱮ ᱵᱟᱫ ᱱᱤᱛᱚᱜ ᱫᱚᱞᱤᱧ ᱢᱚᱦᱰᱟᱭᱮᱱᱟ ᱞᱟᱛᱟᱨ ᱥᱮᱫ, ᱫᱚᱠᱟᱱ ᱠᱚ ᱥᱮᱫ ᱪᱟᱞᱟᱜ ᱞᱟᱹᱜᱤᱫ᱾ ᱟᱨ ᱱᱚᱸᱰᱮ ᱥᱮᱞᱯᱷᱤ ᱯᱚᱭᱮᱱᱴ ᱠᱚ ᱵᱮᱱᱟᱣ ᱠᱟᱫᱟ ᱱᱚᱣᱟ ᱣᱮᱞᱠᱟᱢ ᱨᱮᱱᱟᱜ, ᱟᱨ ᱢᱚᱡᱽ ᱜᱮ ᱧᱮᱞ ᱫᱚ ᱧᱮᱞᱚᱜ ᱠᱟᱱᱟ᱾ ᱟᱨ ᱩᱥᱠᱮ ᱵᱟᱫ ᱱᱚᱜᱼᱚᱭ ᱚᱸᱰᱮ ᱞᱟᱛᱟᱨ ᱨᱮ ᱦᱮᱱᱟᱜᱼᱟ Welcome to Fun World Disneyland᱾ ᱛᱚ ᱡᱚᱛᱚ ᱟᱭᱳ ᱦᱚᱲ, ᱠᱩᱲᱤ ᱦᱚᱲᱟᱜ ᱠᱚᱣᱟᱜ ᱯᱷᱮᱵᱟᱨᱮᱴ ᱫᱚᱠᱟᱱ ᱛᱟᱦᱮᱱᱟ ᱪᱩᱲᱤ, ᱴᱤᱠᱞᱤ ᱭᱟ ᱯᱷᱤᱨ ᱵᱟᱨᱛᱚᱱ ᱫᱚᱠᱟᱱ᱾ ᱛᱚ ᱟᱹᱞᱤᱧ ᱫᱚ ᱚᱱᱟ ᱠᱚᱞᱤᱧ ᱧᱮᱞ ᱵᱟᱲᱟ ᱠᱮᱫᱟ᱾ ᱩᱥᱠᱮ ᱵᱟᱫ ᱱᱤᱛᱚᱜ ᱫᱚ ᱱᱚᱣᱟ ᱜᱤᱫᱽᱨᱟᱹ ᱠᱚᱣᱟᱜ, ᱚᱠᱚᱭ ᱚᱠᱚᱭ ᱜᱤᱫᱽᱨᱟᱹ ᱵᱮᱱᱟᱜ ᱥᱟᱱᱟᱭᱮᱫ ᱯᱮᱭᱟ, ᱛᱚ ᱱᱚᱸᱰᱮ ᱜᱤᱫᱽᱨᱟᱹ ᱠᱚᱣᱟᱜ ᱥᱟᱢᱟᱱ ᱞᱤᱧ ᱧᱮᱞ ᱮᱫᱟ᱾ ᱱᱚᱸᱰᱮ ᱯᱮᱱᱥᱤᱞ ᱠᱚ ᱦᱮᱱᱟᱜᱼᱟ, ᱨᱟᱵᱟᱨ ᱠᱚ ᱦᱮᱱᱟᱜᱼᱟ, ᱯᱮᱱ ᱠᱚ ᱦᱮᱱᱟᱜᱼᱟ, ᱚᱱᱟ ᱠᱚᱞᱤᱧ ᱧᱮᱞ ᱵᱟᱲᱟ ᱠᱮᱫᱟ᱾ ᱦᱟᱛᱟᱣ ᱞᱟᱝ ᱵᱟᱞᱟᱝ ᱦᱟᱛᱟᱣᱟ, ᱦᱟᱛᱟᱣ ᱞᱟᱝ ᱵᱟᱞᱟᱝ ᱦᱟᱛᱟᱣᱟ, ᱤᱱᱟᱹ ᱠᱟᱛᱮ ᱜᱮ ᱯᱷᱤᱨ ᱟᱨᱦᱚᱸ ᱞᱟᱦᱟ ᱥᱮᱫ ᱞᱤᱧ ᱪᱟᱞᱟᱣ ᱮᱱᱟ᱾ ᱟᱨᱦᱚᱸ ᱪᱮᱫ ᱯᱞᱟᱱ ᱵᱮᱱᱟᱣ ᱮᱱᱟ ᱠᱤ ᱞᱟᱦᱟ ᱥᱮᱫ ᱞᱟᱝ ᱧᱮᱞ ᱞᱮᱜᱮ, ᱩᱥᱠᱮ ᱵᱟᱫ ᱱᱟᱦᱟᱜ ᱞᱟᱝ ᱦᱟᱛᱟᱣᱟ᱾ ᱛᱚ ᱚᱱᱠᱟ ᱜᱮ ᱯᱮᱦᱞᱮ ᱫᱚ ᱫᱚᱠᱟᱱ ᱠᱚᱞᱤᱧ ᱧᱮᱞ ᱵᱟᱲᱟᱭᱮᱫᱟ᱾ ᱛᱚ ᱱᱚᱸᱰᱮ ᱢᱤᱫᱴᱮᱡ ᱥᱟᱹᱲᱤ ᱣᱟᱞᱟ ᱫᱚᱠᱟᱱ ᱞᱟᱜᱟᱣ ᱠᱟᱱ ᱛᱟᱦᱮᱸᱜᱼᱟ, ᱟᱫᱚᱞᱤᱧ ᱢᱮᱱ ᱠᱮᱫᱟ ᱢᱚᱡᱽ ᱧᱚᱜ ᱥᱟᱹᱲᱤ ᱧᱟᱢᱚᱜ ᱠᱷᱟᱡ ᱦᱟᱸᱜ ᱞᱮ ᱦᱟᱛᱟᱣᱟ᱾ ᱢᱮᱱᱠᱷᱟᱡ ᱱᱮᱛᱟᱨ ᱫᱚ ᱩᱫᱽᱜᱟᱹᱨ ᱦᱚᱸ ᱩᱫᱽᱜᱟᱹᱨ ᱫᱤᱱ ᱠᱟᱱᱟ ᱟᱨ ᱩᱫᱽᱜᱟᱹᱨ ᱣᱟᱞᱟ ᱥᱟᱹᱲᱤ ᱜᱮ ᱞᱟᱜᱟᱣ ᱠᱟᱱ ᱛᱟᱦᱮᱱᱟ᱾ ᱯᱷᱤᱨ ᱟᱨᱦᱚᱸ ᱟᱹᱪᱩᱨ ᱟᱹᱪᱩᱨ ᱛᱮ, ᱟᱹᱪᱩᱨ ᱟᱹᱪᱩᱨ ᱛᱮ ᱡᱚᱛᱚ ᱫᱚᱠᱟᱱ ᱞᱤᱧ ᱧᱮᱞ ᱯᱩᱨᱟᱹᱣ ᱞᱟᱦᱟᱭᱮᱫᱟ᱾ ᱟᱨ ᱪᱮᱫ ᱠᱷᱟᱥ ᱦᱚᱸ ᱵᱟᱹᱱᱩᱜᱼᱟ ᱱᱤᱭᱟᱹ ᱫᱚᱢ ᱫᱚ, ᱵᱟᱥ ᱡᱚᱛᱚ ᱵᱟᱦᱨᱮ ᱨᱮ ᱧᱟᱢᱚᱜ ᱞᱮᱠᱟᱱᱟᱜ ᱥᱟᱢᱟᱱ ᱜᱮ ᱦᱮᱱᱟᱜᱼᱟ᱾ ᱵᱟᱥ ᱱᱚᱣᱟ ᱫᱚ ᱯᱨᱟᱭᱤᱥ ᱨᱮᱱᱟᱜ ᱯᱷᱟᱨᱟᱠ ᱦᱮᱱᱟᱜᱼᱟ᱾ ᱱᱚᱰᱮ ᱫᱚ ᱛᱷᱚᱲᱮ ᱜᱟᱱ ᱢᱮᱦᱮᱝᱜᱟ ᱠᱚ ᱮᱢᱚᱜ ᱠᱟᱱᱟ᱾ ᱢᱤᱫᱴᱮᱱ ᱠᱞᱮᱪᱟᱨ ᱡᱟᱦᱟᱸ 10 ᱨᱩᱯᱤᱭᱟ ᱛᱮ ᱧᱟᱢᱚᱜᱼᱟ, ᱚᱱᱟ 30 ᱨᱩᱯᱤᱭᱟ ᱛᱮᱠᱚ ᱮᱢᱚᱜ ᱠᱟᱱᱟ, 20 ᱨᱩᱯᱤᱭᱟ ᱣᱟᱞᱟ ᱫᱚ 50 ᱨᱩᱯᱤᱭᱟ ᱛᱮᱠᱚ ᱮᱢᱚᱜ ᱠᱟᱱᱟ᱾ ᱤᱱᱟᱹᱜᱮ ᱯᱷᱟᱨᱟᱠ ᱦᱮᱱᱟᱜᱼᱟ, ᱟᱨ ᱪᱮᱫ ᱦᱚᱸ ᱵᱟᱹᱱᱩᱜᱼᱟ᱾ ᱵᱟᱥ, ᱟᱫᱚ ᱪᱮᱫ ᱦᱚᱸ ᱵᱟᱝ ᱦᱟᱛᱟᱣ ᱢᱚᱱᱮᱭᱟᱜ ᱞᱤᱧᱟᱹ᱾ ᱟᱨ ᱢᱮᱞᱟ ᱠᱚᱫᱚᱢ ᱦᱤᱡᱩᱜ ᱠᱷᱟᱱ ᱫᱚ ᱛᱷᱚᱲᱮ ᱜᱟᱱ ᱚᱱᱠᱟᱱ ᱡᱤᱱᱤᱥ ᱦᱟᱛᱟᱣ ᱥᱟᱱᱟᱣᱟ ᱥᱮ, ᱡᱮ ᱵᱚᱞᱮ ᱵᱟᱦᱨᱮ ᱨᱮ ᱵᱟᱝ ᱧᱟᱢᱚᱜ, ᱛᱚ ᱚᱱᱠᱟᱱᱟᱜ ᱫᱚ ᱪᱮᱫ ᱦᱚᱸ ᱵᱟᱝ ᱛᱟᱦᱮᱸ ᱠᱟᱱᱟ᱾ ᱠᱷᱟᱹᱞᱤ ᱫᱟᱢ ᱜᱮ ᱡᱟᱫᱮ ᱛᱟᱦᱮᱸ ᱠᱟᱱᱟ, ᱟᱨ ᱪᱮᱫ ᱦᱚᱸ ᱵᱟᱝ᱾ ᱛᱚ ᱢᱤᱫ ᱨᱟᱣᱩᱱᱰ ᱫᱚᱞᱮ ᱜᱷᱩᱢᱟᱹᱣ ᱟᱹᱪᱩᱨᱱᱟ, ᱯᱷᱤᱨ ᱫᱩᱥᱨᱟ ᱨᱟᱣᱩᱱᱰ ᱞᱮ ᱜᱷᱩᱢᱟᱹᱜ ᱠᱟᱱᱟ᱾ ᱤᱥᱠᱮ ᱵᱟᱫ ᱜᱷᱩᱢᱟᱹᱣ ᱠᱟᱛᱮ ᱞᱮ ᱢᱚᱠᱚᱧᱮᱱ ᱠᱷᱟᱡ ᱱᱤᱛᱚᱜ ᱫᱚ ᱨᱮᱸᱜᱮᱡ ᱠᱮᱫ ᱞᱤᱧᱟ, ᱛᱚ ᱞᱤᱧ ᱢᱮᱱ ᱠᱮᱫᱟ ᱠᱤ ᱪᱚᱞᱚ ᱡᱟᱦᱟᱱᱟᱜ ᱵᱚᱱ ᱡᱚᱢ ᱞᱟᱹᱜᱤᱫ᱾ ᱟᱫᱚ ᱢᱤᱫᱴᱮᱱ ᱯᱟᱨᱴᱱᱟᱨ ᱱᱤᱛᱚᱜ ᱫᱚ ᱵᱟᱭ ᱦᱮᱡ ᱠᱟᱱ ᱛᱟᱞᱮᱭᱟ, ᱚᱱᱟᱛᱮ ᱛᱷᱚᱲᱮ ᱜᱟᱱ ᱞᱮ ᱨᱮᱥᱴ ᱠᱟᱱ ᱛᱟᱦᱮᱱᱟ, ᱵᱟᱠᱷᱟᱡ ᱱᱟᱦᱟᱜ ᱚᱱᱟ ᱡᱷᱩᱞᱟ ᱥᱮᱫ ᱞᱮ ᱪᱟᱞᱟᱜᱼᱟ ᱱᱟᱦᱟᱜ ᱡᱷᱩᱞᱟᱜ ᱞᱟᱹᱜᱤᱫ᱾ ᱛᱚ ᱚᱱᱟ ᱞᱟᱦᱟᱨᱮ ᱟᱹᱞᱤᱧ ᱫᱚᱞᱤᱧ ᱥᱚᱪᱟᱣ ᱠᱮᱫᱟ ᱩᱱᱤ ᱴᱟᱭᱤᱢ ᱞᱟᱜᱟᱣ ᱟᱭᱟ, ᱛᱚ ᱤᱱᱟᱹᱜ ᱛᱮ ᱡᱚᱢ ᱠᱟᱛᱮ ᱞᱟᱝ ᱯᱷᱩᱨᱥᱟᱹᱛ ᱠᱚᱜᱼᱟ᱾ ᱛᱚ ᱱᱚᱰᱮ ᱪᱟᱴ ᱞᱤᱧ ᱡᱚᱢ ᱮᱫᱟ᱾ ᱪᱟᱴ ᱦᱚᱸ ᱱᱚᱰᱮ ᱫᱚ ᱟᱹᱰᱤ ᱢᱮᱦᱮᱝᱜᱟ ᱜᱮ ᱢᱮᱱᱟᱜᱼᱟ᱾ ᱵᱟᱦᱨᱮ ᱨᱮᱫᱚ 30 ᱨᱩᱯᱤᱭᱟ ᱯᱞᱮᱴ ᱧᱟᱢᱚᱜ ᱠᱟᱱ, ᱚᱸᱰᱮ ᱫᱚ 50 ᱨᱩᱯᱤᱭᱟ ᱯᱞᱮᱴ ᱧᱟᱢᱚᱜᱼᱟ᱾ ᱟᱨ ᱥᱣᱟᱫ ᱨᱮᱱᱟᱜ ᱫᱚ ᱠᱳᱭ ᱜᱮᱨᱮᱱᱴᱤ ᱵᱟᱹᱱᱩᱜᱼᱟ᱾ ᱥᱤᱵᱤᱞ ᱠᱮᱫ ᱢᱮᱠᱷᱟᱡ ᱥᱤᱵᱤᱞ ᱠᱮᱫ ᱢᱮᱭᱟ, ᱵᱟᱝ ᱥᱤᱵᱤᱞ ᱞᱮᱢ ᱠᱷᱟᱡ 50 ᱨᱩᱯᱤᱭᱟ ᱮᱭᱥᱮ ᱜᱮ ᱮᱢ ᱜᱤᱰᱤ ᱠᱟᱜ ᱢᱮ᱾ ᱛᱚ ᱱᱚᱰᱮ ᱫᱚ ᱪᱟᱴ ᱠᱚᱞᱤᱧ ᱡᱚᱢ ᱵᱟᱲᱟ ᱠᱮᱫᱟ, ᱤᱱᱟᱹᱜ ᱛᱮᱜᱮ ᱯᱟᱨᱴᱱᱟᱨ ᱮ ᱦᱮᱡ ᱮᱱ ᱛᱟᱞᱮᱭᱟ᱾ ᱛᱚ ᱩᱱᱤ ᱦᱚᱸᱭ ᱡᱚᱢ ᱵᱟᱲᱟ ᱠᱮᱫᱟ ᱟᱨ ᱯᱩᱨᱟᱹ ᱯᱚᱭᱥᱟ ᱞᱮ ᱠᱟᱢᱟᱣ ᱦᱚᱴᱚ ᱟᱫᱮᱭᱟ ᱱᱩᱭ ᱪᱟᱴ ᱣᱟᱞᱟ᱾ ᱤᱥᱠᱮ ᱵᱟᱫ ᱱᱟᱦᱟᱜ ᱞᱮ ᱪᱟᱞᱟᱜᱼᱟ ᱱᱤᱛᱚᱜ ᱫᱚ ᱡᱷᱩᱞᱟ ᱡᱷᱩᱞᱟᱹᱜ ᱞᱟᱹᱜᱤᱫ᱾ ᱛᱚ ᱱᱚᱣᱟ ᱫᱚ ᱜᱟᱹᱞᱛᱤ ᱞᱮ ᱠᱟᱹᱢᱤ ᱠᱮᱫᱟ᱾ ᱯᱮᱦᱞᱮ ᱫᱚ ᱡᱷᱩᱞᱟ ᱞᱮ ᱡᱷᱩᱞᱟᱹᱣ ᱠᱚᱜ ᱠᱮᱭᱟ, ᱛᱚ ᱤᱥᱠᱮ ᱵᱟᱫ ᱞᱮ ᱪᱟᱞᱟᱣ ᱠᱚᱜ ᱠᱮᱭᱟ ᱵᱚᱞᱮ ᱡᱚᱢ ᱞᱟᱹᱜᱤᱫ᱾ ᱛᱚ ᱟᱞᱮ ᱫᱚᱞᱮ ᱡᱚᱢ ᱞᱟᱦᱟ ᱠᱮᱫᱟ, ᱤᱥᱠᱮ ᱵᱟᱫ ᱡᱷᱩᱞᱟ ᱡᱷᱩᱞᱟᱹᱜ ᱞᱮ ᱪᱟᱞᱟᱣ ᱮᱱᱟ᱾ ᱛᱚ ᱦᱟᱱᱮ ᱦᱟᱱᱟ ᱦᱟᱱᱛᱮ ᱨᱮᱯᱮ ᱧᱮᱞᱮᱫ ᱠᱟᱱᱟ, ᱚᱱᱟ ᱡᱷᱩᱞᱟ ᱨᱮ ᱪᱟᱞᱟᱜ ᱞᱮ ᱢᱮᱱᱮᱫ ᱛᱟᱦᱮᱸᱫ, ᱟᱫᱚ ᱚᱸᱰᱮ ᱫᱚ ᱚᱱᱞᱟᱭᱤᱱ ᱤᱭᱟᱹ ᱵᱟᱝ ᱛᱟᱦᱮᱸ ᱠᱟᱱᱟ ᱟᱨ ᱠᱮᱥ ᱟᱞᱮ ᱴᱷᱮᱡ ᱵᱟᱝ ᱛᱟᱦᱮᱸ ᱠᱟᱱᱟ᱾ ᱛᱚ ᱞᱟᱹᱭᱟᱫ ᱞᱮᱭᱟ ᱠᱚ ᱠᱤ ᱦᱟᱱᱮ ᱦᱟᱱᱛᱮ ᱨᱮ, ᱢᱚᱛᱞᱚᱵ ᱫᱩᱥᱨᱮ ᱥᱮᱫ ᱨᱮ ᱯᱚᱭᱥᱟ ᱧᱟᱢᱚᱜ ᱠᱟᱱᱟ, ᱚᱸᱰᱮ ᱚᱱᱞᱟᱭᱤᱱ ᱴᱨᱟᱱᱥᱯᱷᱟᱨ ᱢᱮ ᱟᱨ ᱯᱚᱭᱥᱟᱢ ᱧᱟᱢᱟ᱾ ᱛᱚ ᱤᱥᱠᱮ ᱵᱟᱫ ᱚᱱᱟ ᱞᱮ ᱩᱰᱩᱠ ᱟᱹᱜᱩ ᱠᱮᱫᱟ᱾ ᱱᱤᱛᱚᱜ ᱫᱚᱞᱮ ᱪᱟᱞᱟᱣ ᱮᱱᱟ, ᱢᱚᱱᱮ ᱵᱚᱫᱞᱤᱭᱮᱱ ᱛᱟᱞᱮᱭᱟ, ᱛᱚᱞᱮ ᱪᱟᱞᱟᱣ ᱮᱱᱟ ᱵᱨᱮᱠ ᱰᱟᱱᱥ ᱨᱮ᱾ ᱟᱨ ᱵᱨᱮᱠ ᱰᱟᱱᱥ ᱨᱮ ᱱᱚᱜᱼᱚᱭ ᱚᱸᱰᱮ ᱫᱚ ᱟᱹᱰᱤ ᱡᱟᱹᱥᱛᱤ ᱞᱟᱸᱫᱟ ᱥᱟᱱᱟ ᱠᱮᱫ ᱞᱤᱧᱟ, ᱪᱮᱫᱟᱜ ᱡᱮ ᱤᱧ ᱜᱟᱛᱮ ᱠᱩᱲᱤ ᱫᱚ ᱵᱟᱝ ᱤᱭᱟᱹ ᱠᱮᱫᱟᱭ, ᱟᱨ ᱴᱤᱠᱤᱴ ᱟᱭᱟᱜ ᱵᱮᱜᱽ ᱨᱮᱜᱮ ᱯᱚᱭᱥᱟ ᱥᱟᱶᱛᱮ ᱵᱷᱚᱨᱟᱣ ᱠᱟᱫᱟᱭ᱾ ᱟᱨ ᱮᱭᱥᱮ ᱜᱮᱞᱤᱧ ᱪᱟᱞᱟᱜ ᱠᱟᱱ ᱛᱟᱦᱮᱸᱫ, ᱛᱚ ᱚᱱᱟ ᱞᱟᱹᱜᱤᱫ ᱫᱚ ᱯᱩᱨᱟᱹ ᱞᱟᱸᱫᱟ ᱥᱟᱱᱟ ᱠᱮᱫ ᱞᱤᱧᱟ᱾ ᱛᱚ ᱤᱥᱠᱮ ᱵᱟᱫ ᱱᱚᱜᱼᱚᱭ ᱞᱮ ᱦᱮᱡ ᱱᱟᱞᱤᱧ, ᱡᱚᱛᱚ ᱦᱚᱲ ᱞᱮ ᱦᱮᱡ ᱮᱱᱟ᱾ ᱢᱤᱫᱴᱮᱱ ᱯᱟᱨᱴᱱᱟᱨ ᱫᱚ ᱠᱮᱢᱨᱟᱢᱮᱱ ᱫᱚ ᱵᱟᱭ ᱦᱮᱡ ᱞᱮᱱ ᱛᱟᱞᱮᱭᱟ, ᱩᱱᱤ ᱫᱚ ᱰᱟᱨᱯᱚᱠ ᱜᱮᱭᱟᱭ, ᱚᱱᱟ ᱤᱭᱟᱹᱛᱮ ᱵᱟᱭ ᱦᱮᱡ ᱞᱮᱱ ᱛᱟᱞᱮᱭᱟ᱾ ᱛᱚ ᱟᱞᱮ ᱯᱮ ᱦᱚᱲ ᱜᱮᱞᱮ ᱪᱟᱞᱟᱣ ᱮᱱᱟ ᱵᱨᱮᱠ ᱰᱟᱱᱥ ᱨᱮ᱾ ᱟᱨ 5-10 ᱢᱤᱱᱤᱴ ᱣᱮᱴ ᱦᱩᱭᱮᱱ ᱛᱟᱞᱮᱭᱟ, ᱪᱮᱫᱟᱜ ᱡᱮ ᱵᱟᱝ ᱯᱮᱨᱮᱡ ᱠᱟᱱ ᱛᱟᱦᱮᱱᱟ, ᱟᱨ ᱱᱚᱣᱟ ᱫᱚ ᱵᱟᱝ ᱯᱮᱨᱮᱡᱚᱜ ᱠᱷᱟᱱ ᱵᱟᱠᱚ ᱪᱟᱞᱟᱣᱟ᱾ ᱛᱚ ᱮᱴᱟᱜ ᱥᱮᱱᱟᱜ ᱢᱚᱡᱟ ᱞᱮ ᱦᱟᱛᱟᱣᱮᱫ ᱛᱟᱦᱮᱸᱜᱼᱟ, ᱛᱷᱚᱲᱮ ᱜᱟᱱ ᱥᱮᱞᱯᱷᱤ ᱠᱚᱞᱮ ᱦᱟᱛᱟᱣᱮᱫ ᱛᱟᱦᱮᱸᱜᱼᱟ᱾ ᱟᱨ ᱱᱚᱸᱰᱮ ᱠᱷᱚᱱ ᱵᱟᱝ ᱪᱟᱸᱫᱚ ᱟᱹᱰᱤ ᱵᱮᱥ ᱮ ᱧᱮᱞᱚᱜ ᱠᱟᱱ ᱛᱟᱦᱮᱱᱟ᱾ ᱛᱚ ᱩᱱᱤ ᱜᱮ, ᱟᱨ ᱚᱱᱛᱮ ᱜᱮᱞᱮ ᱥᱟᱢᱟᱝ ᱠᱟᱜ ᱛᱟᱦᱮᱱᱟ ᱵᱟᱝ, ᱛᱚ ᱩᱱᱤ ᱜᱮ ᱯᱩᱨᱟᱹ ᱞᱮ ᱧᱮᱞ ᱵᱟᱲᱟ ᱠᱮᱫᱮᱭᱟ᱾ ᱤᱥᱠᱮ ᱵᱟᱫ ᱯᱷᱤᱨ ᱟᱨᱦᱚᱸ ᱟᱭᱢᱟ ᱞᱮᱠᱟᱱ ᱡᱷᱩᱞᱟ ᱠᱚ ᱛᱟᱦᱮᱸ ᱠᱟᱱᱟ᱾ ᱱᱚᱜᱼᱚᱭ ᱱᱚᱣᱟ ᱥᱣᱤᱝ ᱣᱟᱞᱟ ᱦᱚᱸ ᱛᱟᱦᱮᱸ ᱠᱟᱱᱟ, ᱱᱚᱣᱟ ᱠᱚᱨᱮ ᱦᱚᱸ ᱫᱮᱡᱚᱜ ᱞᱮ ᱢᱮᱱ ᱞᱮᱫᱟ, ᱢᱮᱱᱠᱷᱟᱱ ᱵᱨᱮᱠ ᱰᱟᱱᱥ ᱨᱮ ᱤᱱᱟᱹᱜ ᱦᱟᱞᱚᱛ ᱠᱷᱟᱨᱟᱯ ᱮᱱ ᱛᱟᱞᱮᱭᱟ ᱥᱮ, ᱪᱮᱫᱟᱜ ᱡᱮ ᱡᱚᱢ ᱠᱟᱜ ᱛᱟᱦᱮᱱᱟᱞᱮ, ᱛᱚ ᱯᱩᱨᱟᱹ ᱮᱠᱫᱚᱢ ᱞᱟᱡ ᱦᱟᱱᱛᱮ ᱱᱟᱛᱮ ᱪᱟᱵᱟᱭᱮᱱ ᱛᱟᱞᱮᱭᱟ᱾ ᱛᱚ ᱱᱤᱛᱚᱜ ᱫᱚ ᱥᱴᱟᱨᱴ ᱱᱟ, ᱟᱨ ᱱᱚᱸᱰᱮ ᱫᱚ ᱩᱲᱤᱱᱟᱜ ᱠᱤᱠᱤᱭᱟᱹᱣ ᱢᱮ᱾ ᱟᱞᱮ ᱥᱟᱶᱛᱮ ᱢᱤᱫᱴᱮᱱ ᱜᱤᱫᱽᱨᱟᱹᱭ ᱫᱩᱲᱩᱵ ᱠᱟᱱ ᱛᱟᱦᱮᱱᱟ᱾ ᱮᱠᱪᱩᱭᱮᱞᱤ ᱱᱚᱣᱟ ᱫᱚ ᱜᱤᱫᱽᱨᱟᱹᱣᱟᱜ ᱫᱚ ᱵᱟᱝ ᱠᱟᱱᱟ ᱥᱮ, ᱛᱚ ᱚᱱᱟ ᱜᱟᱹᱞᱛᱤ ᱫᱚ ᱟᱞᱚᱯᱮ ᱪᱮᱫ ᱦᱚᱸ ᱯᱮ ᱜᱟᱹᱞᱛᱤ ᱵᱟᱲᱟᱭᱟ ᱢᱮᱱᱛᱮ ᱜᱤᱫᱽᱨᱟᱹ ᱦᱚᱸ ᱱᱚᱣᱟ ᱨᱮᱜᱮᱢ ᱫᱩᱲᱩᱵ ᱠᱮᱫᱮᱭᱟ, ᱪᱮᱫᱟᱜ ᱡᱮ ᱢᱮᱫ ᱠᱚᱦᱚᱸ ᱟᱹᱪᱩᱨᱚᱜᱼᱟ ᱟᱨ ᱱᱚᱣᱟ ᱫᱚ ᱟᱹᱰᱤ ᱡᱷᱩᱞᱟᱹᱜᱼᱟ ᱛᱚ, ᱚᱱᱟᱛᱮ ᱜᱤᱫᱽᱨᱟᱹ ᱠᱚ ᱞᱟᱹᱜᱤᱫ ᱫᱚ ᱜᱤᱫᱽᱨᱟᱹ ᱠᱚ ᱞᱮᱠᱟᱱᱟᱜ ᱡᱷᱩᱞᱟ ᱦᱮᱱᱟᱜᱼᱟ᱾ ᱱᱚᱣᱟ ᱫᱚ ᱞᱟᱹᱴᱩ ᱦᱚᱲ ᱵᱟᱞᱟ ᱡᱷᱩᱞᱟ ᱠᱟᱱᱟ᱾ ᱛᱚ ᱩᱱᱤ ᱜᱤᱫᱽᱨᱟᱹ ᱵᱟᱝ ᱯᱩᱨᱟᱹ ᱠᱤᱠᱤᱭᱟᱹᱣ ᱠᱤᱠᱤᱭᱟᱹᱣ ᱛᱮ ᱮᱠᱫᱚᱢᱮ ᱟᱸᱠᱵᱟᱠᱟᱣ ᱪᱟᱵᱟᱭᱮᱱᱟ᱾ ᱛᱚ ᱮᱱ ᱨᱮᱦᱚᱸ ᱢᱚᱛᱞᱚᱵ ᱤᱱᱟᱹᱜ ᱱᱤᱨᱫᱚᱭᱤ ᱢᱟ ᱵᱟᱯ ᱠᱤᱱ ᱛᱟᱦᱮᱸ ᱠᱟᱱᱟ ᱠᱤᱱ, ᱫᱩᱲᱩᱵ ᱠᱟᱫᱮ ᱛᱟᱦᱮᱱ ᱜᱮᱭᱟ᱾ ᱛᱚ ᱪᱚᱞᱚ, ᱟᱞᱮ ᱫᱚ ᱯᱩᱨᱟᱹ ᱞᱮ ᱮᱱᱡᱚᱭᱮᱫᱟ᱾ ᱟᱹᱞᱤᱧ ᱢᱟ ᱞᱟᱸᱫᱟ ᱞᱟᱸᱫᱟ ᱛᱮᱞᱤᱧ ᱛᱷᱟᱠᱟᱣ ᱪᱟᱵᱟᱣ ᱠᱟᱱᱟ ᱟᱹᱞᱤᱧ ᱨᱮᱱ ᱯᱟᱨᱴᱱᱟᱨ ᱧᱮᱞᱛᱮ, ᱪᱮᱫᱟᱜ ᱡᱮ ᱩᱱᱤ ᱫᱚ ᱟᱡ ᱢᱚᱛᱚᱭ ᱫᱩᱲᱩᱵ ᱠᱟᱱ ᱛᱟᱦᱮᱱᱟ᱾ ᱟᱨ ᱱᱤᱛᱚᱜ ᱫᱚ ᱛᱷᱚᱲᱟ ᱜᱟᱱ ᱠᱚ ᱥᱞᱳ ᱠᱮᱫ ᱞᱮᱭᱟ, ᱪᱮᱫᱟᱜ ᱡᱮ ᱢᱤᱫᱴᱮᱱ ᱠᱩᱲᱤ ᱱᱟᱜ ᱮ ᱯᱷᱮᱰᱚᱜᱼᱟ, ᱩᱱᱤ ᱦᱚᱸᱭ ᱯᱟᱨᱮᱥᱟᱱ ᱱᱟ, ᱛᱚ ᱵᱤᱪ ᱨᱮᱜᱮ ᱯᱷᱮᱰ ᱱᱟ᱾ ᱛᱚ ᱟᱞᱮ ᱫᱚᱞᱮ ᱢᱮᱱ ᱠᱮᱫᱟ ᱯᱟᱥᱮᱡ ᱤᱱᱟᱹᱜ ᱜᱮ ᱦᱩᱭᱱᱟ᱾ ᱩᱥᱠᱮ ᱵᱟᱫ ᱚᱱᱟ ᱡᱷᱩᱞᱟ ᱞᱮ ᱡᱷᱩᱞᱟ ᱢᱚᱠᱚᱧ ᱱᱟ᱾ ᱩᱥᱠᱮ ᱵᱟᱫ ᱟᱹᱞᱤᱧ ᱫᱚᱞᱤᱧ ᱢᱮᱱ ᱠᱮᱫᱟ, ᱪᱚᱞᱚ ᱱᱤᱛᱚᱜ ᱫᱚ ᱟᱛᱳ ᱛᱮᱞᱟᱝ ᱫᱟᱬᱟ ᱵᱟᱲᱟ ᱦᱤᱡᱩᱜᱼᱟ, ᱛᱚ ᱴᱨᱮᱱ ᱯᱟᱠᱲᱟᱣ ᱦᱩᱭᱩᱜ ᱛᱟᱞᱟᱝᱟ᱾ ᱛᱚ ᱴᱨᱮᱱ ᱨᱮᱱᱟᱜ ᱴᱤᱠᱤᱴ ᱞᱤᱧ ᱠᱟᱴᱟᱣ ᱠᱮᱫᱟ᱾ ᱩᱥᱠᱮ ᱵᱟᱫ ᱞᱤᱧ ᱦᱮᱡ ᱮᱱᱟ ᱱᱚᱜᱼᱚᱭ ᱱᱚᱸᱰᱮ ᱰᱨᱮᱜᱚᱱ ᱴᱨᱮᱱ ᱨᱮ, ᱟᱨ ᱱᱚᱸᱰᱮ ᱟᱹᱞᱤᱧᱟᱜ ᱥᱤᱴ ᱞᱤᱧ ᱥᱟᱵ ᱠᱮᱫᱟ ᱟᱨ ᱱᱤᱛᱚᱜ ᱫᱚᱞᱤᱧ ᱫᱩᱲᱩᱵ ᱮᱱᱟ᱾ ᱩᱥᱠᱮ ᱵᱟᱫ ᱱᱟᱦᱟᱜ 2-3 ᱢᱤᱱᱤᱴ ᱠᱮ ᱵᱟᱫ ᱜᱮ ᱱᱟᱦᱟᱜ ᱱᱚᱣᱟ ᱴᱨᱮᱱ ᱦᱚᱸ ᱠᱷᱩᱞᱟᱹᱜ ᱛᱟᱹᱞᱤᱧᱟ ᱥᱴᱮᱥᱚᱱ ᱠᱷᱚᱡ᱾ ᱵᱚᱱᱫᱮ ᱵᱷᱟᱨᱚᱛ ᱨᱮᱱᱟᱜ ᱞᱤᱧ ᱮᱱᱡᱚᱭ ᱠᱮᱫᱟ ᱚᱱᱟᱨᱮ ᱫᱟᱬᱟᱱ ᱨᱮᱱᱟᱜ᱾ ᱮᱭᱥᱮ ᱢᱟ ᱵᱟᱞᱮ ᱫᱟᱬᱟ ᱫᱟᱲᱮᱭᱟᱜ, ᱛᱚ ᱱᱤᱛᱚᱜ ᱫᱚ ᱴᱨᱮᱱ ᱦᱚᱸ ᱥᱴᱮᱥᱚᱱ ᱠᱷᱚᱡ ᱠᱷᱩᱞᱟᱹᱣ ᱮᱱ ᱛᱟᱞᱮᱭᱟ᱾ 5-10 ᱪᱚᱠᱠᱚᱨ ᱞᱮ ᱞᱟᱜᱟᱣᱟ ᱱᱟᱦᱟᱜ, ᱤᱥᱠᱮ ᱵᱟᱫ ᱟᱞᱮᱭᱟᱜ ᱴᱷᱤᱠ ᱡᱟᱭᱜᱟ ᱨᱮᱞᱮ ᱛᱤᱭᱳᱜᱚᱜᱼᱟ ᱱᱟᱦᱟᱜ᱾ ᱛᱚ ᱱᱚᱣᱟ ᱴᱨᱮᱱ ᱛᱮ ᱜᱷᱩᱢᱟᱹᱣ ᱜᱷᱩᱢᱟᱹᱣ ᱛᱮ ᱜᱚᱴᱟ ᱞᱤᱧ ᱧᱮᱞ ᱵᱟᱲᱟ ᱠᱮᱫᱟ᱾ ᱤᱥᱠᱮ ᱵᱟᱫ ᱵᱟᱥ ᱤᱱᱟᱹᱜ ᱜᱮᱞᱮ ᱡᱷᱩᱞᱟᱹ ᱵᱟᱲᱟᱭᱮᱱᱟ ᱟᱨ ᱠᱷᱩᱵ ᱞᱮ ᱢᱟᱥᱛᱤ ᱠᱮᱫᱟ᱾ ᱮᱱ ᱨᱮᱦᱚᱸ ᱢᱚᱛᱞᱚᱵ ᱱᱤᱭᱟᱹ ᱫᱚᱢ ᱫᱚ ᱯᱮᱦᱞᱮ ᱞᱮᱠᱟ ᱢᱟᱥᱛᱤ ᱫᱚ ᱵᱟᱝ ᱦᱩᱭ ᱞᱮᱱᱟ, ᱤᱱᱟᱹᱜ ᱢᱚᱡᱽ ᱫᱚ ᱵᱟᱝ ᱵᱩᱡᱷᱟᱹᱣ ᱞᱮᱱᱟ᱾ ᱥᱟᱱᱟᱢ ᱱᱚᱨᱢᱟᱞ ᱜᱮ ᱛᱟᱦᱮᱸ ᱠᱟᱱᱟ, ᱪᱮᱫᱟᱜ ᱡᱮ ᱱᱟᱣᱟ ᱱᱟᱣᱟ ᱜᱮ ᱞᱟᱜᱟᱣ ᱠᱟᱱᱟ, ᱚᱱᱟ ᱤᱭᱟᱹᱛᱮ ᱯᱟᱥᱮᱡ ᱥᱮ ᱮᱱᱛᱮ ᱪᱮᱫ ᱪᱚᱝ ᱚᱠᱚᱭ ᱵᱟᱲᱟᱭ᱾ ᱛᱚ ᱟᱜᱟᱨ ᱵᱷᱤᱰᱤᱭᱳ ᱯᱮ ᱠᱩᱥᱤᱭᱟᱜ ᱠᱷᱟᱡ ᱵᱷᱤᱰᱤᱭᱳ ᱠᱚ ᱞᱟᱭᱤᱠ ᱯᱮ, ᱥᱮᱭᱟᱨ ᱯᱮ, ᱪᱮᱱᱮᱞ ᱨᱮᱯᱮ ᱱᱟᱣᱟᱭ ᱠᱷᱟᱡ ᱪᱮᱱᱮᱞ ᱠᱚ ᱥᱟᱵᱥᱠᱨᱟᱭᱤᱵ ᱜᱚᱫ ᱠᱟᱜ ᱯᱮ᱾ ᱛᱚ ᱟᱵᱚ ᱵᱚᱱ ᱧᱟᱯᱟᱢᱟ ᱟᱨ ᱢᱤᱫᱴᱮᱱ ᱱᱟᱣᱟ ᱵᱞᱚᱜ ᱨᱮ᱾ ᱛᱟᱵ ᱛᱟᱠ ᱞᱟᱹᱜᱤᱫ ᱵᱟᱭ᱾